ᱞᱟᱹᱭᱦᱟᱹ ᱛᱮ ᱡᱤᱱᱤᱥ ᱵᱮᱱᱟᱣ ᱠᱟᱛᱮ ᱨᱳᱡᱽᱜᱟᱨ ᱨᱮᱭᱟᱜ ᱴᱨᱮᱱᱤᱝ ᱪᱟᱵᱟᱭᱮᱱᱟ᱾ ᱳᱰᱤᱥᱟ ᱯᱚᱱᱚᱛ ᱨᱮᱭᱟᱜ ᱠᱚᱨᱚᱧᱡᱤ ITDA ᱯᱟᱦᱴᱟ ᱠᱷᱚᱱ ᱢᱚᱭᱩᱨᱵᱷᱚᱸᱡᱽ ᱨᱮᱱᱟᱜ ᱴᱷᱟᱹᱠᱩᱨᱢᱩᱸᱰᱟᱹ ᱵᱞᱚᱠ ᱨᱮ ᱛᱤᱨᱞᱟᱹ ᱠᱚ ᱟᱠᱚᱣᱟᱜ ᱡᱟᱸᱜᱟ ᱛᱮ ᱚᱠᱟ ᱞᱮᱠᱟ ᱛᱮᱠᱚ ᱛᱤᱸᱜᱩ ᱠᱮᱴᱮᱡᱚᱜᱼᱟ, ᱚᱱᱟ ᱞᱟᱹᱜᱤᱫ ᱢᱤᱫ ᱴᱨᱮᱱᱤᱝ ᱢᱤᱥᱚᱱ ᱡᱤᱵᱤᱠᱟ ᱯᱟᱦᱴᱟ ᱠᱷᱚᱱ ᱪᱟᱹᱞᱩ ᱞᱮᱱᱟ᱾ ᱴᱷᱟᱹᱠᱩᱨᱢᱩᱸᱰᱟᱹ ᱵᱞᱚᱠ ᱨᱮᱱᱟᱝ ᱦᱟᱹᱛᱤᱜᱚᱲᱟ ᱯᱚᱧᱪᱟᱭᱮᱛ ᱜᱷᱚᱲᱟᱵᱤᱸᱫᱷᱟ ᱟᱹᱛᱩ ᱨᱮ ᱢᱤᱥᱚᱱ ᱡᱤᱵᱤᱠᱟ ITDA ᱠᱚᱨᱚᱧᱡᱤᱭᱟᱹ ᱯᱟᱦᱴᱟ ᱠᱷᱚᱱ ᱞᱟᱹᱭᱦᱟᱹ ᱛᱮ ᱡᱤᱱᱤᱥ ᱵᱮᱱᱟᱣ ᱠᱟᱛᱮ ᱡᱟᱦᱟᱸ 6 ᱢᱟᱥᱤᱭᱟ ᱴᱨᱮᱱᱤᱝ ᱛᱟᱦᱮᱸ ᱠᱟᱱᱟ, ᱚᱱᱟ ᱢᱩᱪᱟᱹᱫ ᱟᱠᱟᱱᱟ᱾ ᱱᱚᱰᱮ ᱜᱷᱚᱲᱟᱵᱤᱸᱫᱷᱟ ᱥᱟᱶᱛᱮ ᱡᱟᱢᱱᱟᱲᱤᱭᱟ, ᱱᱤᱯᱟᱲᱤᱭᱟ ᱨᱤᱱ 80 ᱜᱚᱴᱟᱝ ᱛᱤᱨᱞᱟᱹ ᱠᱚ ᱴᱨᱮᱱᱤᱝ ᱠᱚ ᱮᱢᱟᱫ ᱠᱚ ᱛᱟᱦᱮᱸᱫ᱾ ᱱᱚᱣᱟ ᱴᱨᱮᱱᱤᱝ ᱥᱮᱥᱚᱱ ᱫᱚ ᱪᱟᱞᱟᱣᱮᱱ 16/3 ᱠᱷᱚᱱ ᱮᱛᱚᱦᱚᱵ ᱞᱮᱱᱟ ᱟᱨ 14/9/2022 ᱨᱮ ᱢᱩᱪᱟᱹᱫ ᱞᱮᱱᱟ᱾ ᱱᱚᱣᱟ ᱢᱩᱪᱟᱹᱫ ᱢᱟᱦᱟ ᱨᱮ PI ITDA ᱫᱮᱵᱚᱫᱚᱛᱛᱚ ᱢᱚᱦᱟᱱᱛᱤ, ITDA programme officer Biswanath ᱢᱤᱥᱨᱚ, ᱦᱟᱹᱛᱤᱜᱚᱲᱟ ᱥᱚᱨᱯᱚᱧᱪ ᱫᱚᱥᱢᱟ ᱥᱚᱭ ᱟᱨ ᱱᱚᱰᱮ ᱴᱨᱮᱱᱚᱨ ᱠᱚ ᱟᱨ ᱮᱢᱟᱱ ᱠᱚ ᱥᱟᱶᱛᱮ ᱡᱟᱦᱟᱸ ᱛᱤᱱᱟᱹᱜ ᱴᱨᱮᱱᱤᱝ ᱠᱚ ᱤᱫᱤ ᱞᱮᱜᱼᱟ, ᱩᱱᱠᱩ ᱠᱚᱠᱚ ᱥᱮᱴᱮᱨ ᱞᱮᱱᱟ᱾ ᱱᱚᱣᱟ 6 ᱪᱟᱸᱫᱚ ᱴᱨᱮᱱᱤᱝ ᱯᱨᱳᱜᱨᱟᱢ ᱨᱮ ᱞᱟᱹᱭᱦᱟᱹ ᱛᱮ ᱪᱩᱲᱤ, ᱯᱞᱮᱴ, ᱯᱮᱱ ᱥᱴᱟᱱᱰ ᱮᱢᱟᱱ ᱠᱚ ᱵᱮᱱᱟᱣ ᱠᱟᱛᱮᱫ ᱚᱱᱟ ᱢᱟᱨᱠᱮᱴ ᱨᱮ ᱰᱷᱮᱨ ᱫᱟᱢ ᱛᱮ ᱟᱹᱠᱷᱨᱤᱧ ᱨᱮᱭᱟᱜ ᱴᱨᱮᱱᱤᱝ ᱠᱚ ᱮᱢᱟᱫ ᱠᱚ ᱛᱟᱦᱮᱸᱫ᱾ ᱥᱟᱶ ᱥᱟᱶᱛᱮ ᱡᱟᱦᱟᱸ ᱛᱤᱱᱟᱹᱜ ᱛᱤᱨᱞᱟᱹ ᱠᱚ ᱴᱨᱮᱱᱤᱝ ᱠᱚ ᱤᱫᱤ ᱞᱮᱜᱼᱟ, ᱩᱱᱠᱩ ᱠᱚ ᱢᱤᱢᱤᱫᱴᱟᱝ ᱥᱟᱨᱴᱤᱯᱷᱤᱠᱮᱴ ᱠᱚ ᱮᱢᱟᱫ ᱠᱚ ᱛᱟᱦᱮᱸᱫ᱾ ᱪᱚᱞᱚ ᱛᱚᱵᱮ ᱚᱱᱟ ᱨᱮᱭᱟᱜ ᱢᱤᱫ ᱡᱷᱚᱞᱚᱠ ᱵᱚ ᱧᱮᱞᱟ᱾ ITDA Karanjia ତରଫରୁ ଆମର ଏଇଠି 6 ମାସିଆ ଲାଖ ହସ୍ତଶିଳ୍ପ ସମ୍ବନ୍ଧୀୟ ତାଲିମ କାର୍ଯ୍ୟକ୍ରମ ଆମର ନିପାଣିଆ ଓ ଘୋଡ଼ାବିନ୍ଧା ଦୁଇଟା ଟ୍ରେନିଂ ସେଣ୍ଟରରେ ଟ୍ରେନିଂ ଦିଆଗଲା, ଯେଉଁଟାକି ଆମର ଟ୍ରେନିଂ ଅଲରେଡ଼ି କମ୍ପ୍ଲିଟ୍ ହେଇଯାଇଛି। ବର୍ତ୍ତମାନ ସେମାନଙ୍କୁ ଆଜି ଆମେ ସାର୍ଟିଫିକେଟ୍ ଡିଷ୍ଟ୍ରିବ୍ୟୁସନ୍ ଏବଂ ପରବର୍ତ୍ତୀ ଫ୍ୟୁଚର୍ରେ କେମିତି ସେମାନେ ନିଜେ କେମିତି ନିଜ ଗୋଡ଼ରେ ଠିଆ ହେବେ ଏବଂ ଆଗକୁ କେମିତି ବଢ଼ିବେ, ସେଥିପାଇଁ ଆଜି ଆମର ଏଇଠି ଉଦଯାପନୀ ଉତ୍ସବ ଥିଲା। କ'ଣ କ'ଣ ସାର୍ ଟ୍ରେନିଂ ନେଇଛନ୍ତି ସେମାନେ ଆଉ କେତେ ସ୍ୱାବଲମ୍ବୀ ହେଇପାରିବେ ବୋଲି ଭାବୁଛନ୍ତି? ହଁ, ଆମର ଯେଉଁ ଆଇଟିଡିଏ କରଞ୍ଜିଆ ତରଫରୁ ଗୋଟେ ମିଶନ ଜୀବିକା ବୋଲି ଗୋଟେ କାର୍ଯ୍ୟକ୍ରମ ଚାଲିଛି। ଏ ମିଶନ ଜୀବିକା କାର୍ଯ୍ୟକ୍ରମ ମାଧ୍ୟମରେ ସେମାନଙ୍କୁ ଯେଉଁ ଟ୍ରେନିଂ ଦିଆହେଇଛି, ଲାଖରେ ଚୁଡ଼ି, ଲାଖରେ ଯେଉଁ ପ୍ଲେଟ୍, କାଚ ପ୍ଲେଟ୍ ଉପରେ ଲାଖ କାମ ଏବଂ ପେନ୍ ଷ୍ଟାଣ୍ଡ, ପେପର ୱେଟ୍, ଏଭଳି ସବୁ ଟ୍ରେନିଂ ସବୁ ସେମାନଙ୍କୁ ଦିଆହେଇଛି। ଆଉ ସେମାନେ ମଧ୍ୟ ଭଲ ଶିଖିଛନ୍ତି। ଆଉ ଆଶା କରୁଛୁ ସେମାନେ ନିଶ୍ଚିତ ଭାବରେ ଭଲ ଦୁଇ ପଇସା ରୋଜଗାର କରିବେ ଏବଂ ସେମାନଙ୍କୁ ମଧ୍ୟ ଆଗକୁ ଆମେ ଗୋଟେ ପ୍ରଡ୍ୟୁସର ଗ୍ରୁପ୍, ଯେଉଁଟାକି ଓଏଲ୍ଏମ୍ ଓଡ଼ିଶା ଜୀବିକା ମିଶନ ଯେଉଁ ରହିଛି, ତା ସହିତ ଟାଇଅପ୍ କରିକି ସେମାନଙ୍କୁ ପ୍ରଡ୍ୟୁସର ଗ୍ରୁପ୍ ଇତ୍ୟାଦି ଫର୍ମେସନ୍ କରିଦିଆଯିବ, ଯାହାଫଳରେ ସେମାନେ ନିଜକୁ ନିଜେ ମଧ୍ୟ ସ୍ୱାବଲମ୍ବୀ ହେବେ ଏବଂ ରୋଜଗାର କରିବେ ବୋଲି ଆମେ ଆଶା ରଖୁଛୁ। ᱟᱹᱞᱤᱧᱟᱜ ᱧᱩᱛᱩᱢ ᱯᱨᱚᱢᱤᱲᱟ ᱞᱩᱜᱩᱱ, ᱚᱸᱰᱚ ᱦᱟᱹᱛᱩ ᱦᱚᱵᱟ ᱚᱛᱱᱟ ᱱᱤᱯᱟᱬᱤᱭᱟ᱾ ᱟᱪᱪᱷᱟ, ᱟᱭᱴᱤᱰᱤᱮ ᱛᱚᱨᱚᱯ ᱛᱮ ᱪᱮᱫ ᱴᱨᱮᱱᱤᱝ ᱠᱚ ᱮᱢ ᱞᱮᱜᱼᱟ? ᱟᱭᱴᱤᱰᱤᱮ ᱛᱚᱨᱚᱯ ᱛᱮ ᱟᱞᱮ ᱮᱸ ᱨᱮ ᱪᱤᱞᱠᱮ ᱥᱟᱠᱚᱢ ᱠᱚᱠᱚ ᱵᱟᱭᱩᱣᱟ, ᱢᱟᱱᱮ ᱱᱟᱢᱟ ᱱᱟᱢᱟ ᱡᱤᱱᱤᱥ ᱠᱚ ᱪᱤᱞᱠᱮ ᱵᱟᱭᱩᱣᱟ, ᱤᱱᱟᱹ ᱠᱚᱠᱚ ᱴᱨᱮᱱᱤᱝ ᱠᱚ ᱮᱢ ᱞᱮᱫ ᱞᱮᱭᱟ᱾ ᱪᱤᱱᱟ ᱪᱤᱱᱟ ᱢᱮᱥᱟ ᱠᱟᱛᱮ ᱯᱮ ᱵᱟᱭ ᱛᱟᱦᱮᱱᱟ? ᱤᱱᱟᱹ ᱫᱚ ᱮᱱᱛᱮ ᱫᱩᱬᱮ, ᱤᱱᱟᱹ ᱠᱚ ᱢᱮᱥᱟ ᱠᱮᱫ ᱛᱮᱞᱮ ᱵᱟᱭ ᱠᱮᱫᱟ᱾ ᱪᱤᱢᱤᱱ ᱪᱟᱸᱫᱳ ᱴᱨᱮᱱᱤᱝ ᱦᱚᱵᱟ ᱞᱮᱱᱟ? 6 ᱢᱟᱥ ᱴᱨᱮᱱᱤᱝ ᱦᱚᱵᱟ ᱞᱮᱱᱟ᱾ ᱱᱟ ᱟᱹᱵᱤᱱ ᱪᱤᱱᱟ ᱪᱤᱱᱟ ᱵᱤᱱ ᱵᱟᱭ ᱫᱟᱭ ᱛᱟᱦᱮᱱᱟ? ᱱᱟ ᱫᱚ ᱟᱹᱞᱤᱧ ᱥᱟᱠᱚᱢ ᱞᱤᱧ ᱵᱟᱭ ᱫᱟᱭᱮ, ᱮᱱᱛᱮ ᱠᱟᱪᱚ ᱯᱞᱮᱴ ᱪᱤᱞᱠᱮ ᱠᱚ ᱠᱚᱞᱚᱨᱮᱭᱟ, ᱮᱱᱮ ᱮᱱᱟ ᱞᱤᱧ ᱵᱟᱭ ᱫᱟᱭᱮ᱾ ᱟᱪᱪᱷᱟ, ᱱᱤᱭᱟᱹ ᱠᱚ ᱟᱹᱠᱷᱨᱤᱧ ᱨᱮᱭᱟᱜ ᱠᱳᱱᱳ ᱵᱮᱵᱚᱥᱛᱷᱟ ᱟᱠᱟᱫ ᱠᱚ ᱟᱭᱴᱤᱰᱤᱮ ᱛᱚᱨᱚᱯ ᱪᱮᱠᱟ? ᱦᱚᱸ ᱠᱚ ᱵᱮᱵᱚᱥᱛᱷᱟ ᱟᱠᱟᱫᱼᱟ᱾ ᱡᱮᱛᱱᱟ ᱠᱚ ᱥᱟᱨ ᱠᱚ ᱵᱮᱵᱚᱥᱛᱷᱟ ᱟᱠᱟᱫ? ᱦᱚᱸ, ᱵᱮᱵᱚᱥᱛᱷᱟ ᱟᱠᱟᱫ ᱠᱚ᱾ ᱟᱨ ᱟᱹᱵᱤᱱ ᱱᱟ ᱵᱤᱱ ᱮᱛᱚ ᱠᱮᱫᱟ, ᱢᱟᱱᱮ ᱟᱨᱦᱚᱸ ᱱᱟᱢᱟ ᱱᱟᱢᱟ ᱦᱚᱲ ᱠᱚᱵᱤᱱ ᱮᱛᱚ ᱛᱚᱨᱟ ᱠᱚᱣᱟ ᱪᱮᱠᱟ? ᱦᱚᱸ ᱞᱤᱧ ᱮᱛᱚ ᱠᱚᱜᱮᱭᱟ᱾ ᱟᱹᱞᱤᱧ ᱮᱛᱚ ᱠᱮᱫᱟ ᱢᱟᱱᱮ ᱟᱹᱞᱤᱧ ᱦᱚᱸᱞᱤᱧ ᱤᱱᱠᱟ ᱞᱤᱧ ᱩᱲᱩᱭ ᱪᱤ ᱟᱹᱞᱤᱧ ᱮᱛᱚ ᱠᱮᱫᱟ ᱢᱟᱱᱮ ᱥᱚᱵᱮᱱ ᱦᱚᱸ ᱠᱚ ᱱᱤᱱᱟ ᱠᱚ ᱮᱛᱚᱱ ᱠᱟ ᱢᱮᱱᱛᱮ᱾ ᱡᱤᱝᱜᱤ ᱫᱮᱣᱜᱟᱢ᱾ ᱪᱮᱱᱟᱜ ᱦᱚᱸ ᱵᱟᱝ ᱛᱟᱦᱮᱱᱟ ᱛᱮᱥᱤᱧ ᱱᱮᱢ ᱯᱟᱨᱮ? ᱞᱟᱠᱷᱚ ᱪᱩᱲᱤ᱾ ᱞᱟᱠᱷᱚ ᱛᱮ ᱪᱩᱲᱤ ᱠᱚ ᱵᱟᱭ ᱛᱮᱱᱮ ᱪᱤᱞᱠᱮ᱾ ᱟᱞᱮ 6 ᱢᱟᱥ ᱴᱨᱮᱱᱤᱝ ᱠᱚ ᱮᱢ ᱞᱮᱫ ᱞᱮᱭᱟ, ᱮᱱ ᱵᱷᱤᱛᱨᱤ ᱛᱮ ᱟᱞᱮ ᱮᱛᱚ ᱟᱠᱟᱫᱟᱞᱮ᱾ ᱱᱟ ᱫᱚ ᱱᱮᱱ ᱢᱟᱥ ᱥᱮᱥᱚ ᱦᱩᱵᱟᱭᱮᱱᱟ᱾ ᱚᱸᱰᱚ ᱱᱟ ᱫᱚ ᱟᱠᱚ ᱫᱚᱠᱚ ᱥᱮᱱᱚᱜᱼᱟ, ᱟᱞᱮ ᱱᱟ ᱫᱚᱞᱮ ᱵᱟᱭᱮᱭᱟ᱾ ᱚᱸᱰᱚ ᱪᱤᱞᱠᱮ ᱞᱮ ᱪᱮᱥᱴᱟᱭᱟ, ᱚᱸᱰᱚ ᱜᱮ ᱦᱚ ᱠᱚ ᱮᱛᱚ ᱠᱚᱣᱟᱞᱮ᱾ ᱟᱞᱮᱭᱟᱜ ᱜᱨᱩᱯ ᱚᱸᱰᱚ ᱞᱮ ᱵᱟᱭᱮᱭᱟ, ᱮᱱᱛᱮ ᱮᱱ ᱜᱨᱩᱯ ᱨᱮ ᱟᱞᱮ ᱪᱤᱢᱤᱱ ᱢᱮᱱᱟᱜ ᱞᱮᱭᱟ ᱦᱚ ᱠᱚ᱾ ᱚᱸᱰᱚ ᱤᱱ ᱵᱟᱭ ᱠᱮᱛᱮ ᱟᱞᱮ ᱮᱱᱮ ᱢᱮᱲᱟ ᱠᱚ ᱵᱟᱣᱨᱮ ᱮᱱᱟ ᱠᱚᱞᱮ ᱟᱠᱷᱨᱤᱧᱟ ᱚᱸᱰᱚ᱾ ᱟᱪᱪᱷᱟ, ᱴᱨᱮᱱᱤᱝ ᱤᱫᱤ ᱨᱮᱭᱟᱜ ᱪᱮᱱᱟᱜ ᱡᱳᱜᱽᱭᱚᱛᱟ ᱠᱚ ᱢᱮᱱᱟᱜᱼᱟ? ᱪᱤᱠᱟᱹ ᱜᱮ ᱤᱱᱠᱟ ᱜᱮ ᱥᱟᱢᱟᱜᱮ ᱱᱤᱝᱠᱟ ᱛᱮᱦᱚᱸ ᱴᱨᱮᱱᱤᱝ ᱮᱢ ᱦᱟᱛᱟᱣ ᱫᱟᱲᱮᱭᱟᱜᱼᱟ? ᱱᱤᱝᱠᱟ ᱛᱮᱜᱮ᱾ ᱯᱟᱲᱟᱣᱠᱟ, ᱯᱟᱲᱟᱣᱠᱟ ᱛᱮ᱾ ᱡᱩᱫᱤ ᱢᱤᱰᱚ ᱦᱚ ᱮᱱ ᱟᱭᱟᱜ ᱱᱩᱛᱩᱢ ᱜᱮ ᱚᱞᱮ ᱛᱚᱭ ᱠᱟ, ᱚᱸᱰᱚ ᱪᱤᱱᱟᱣ ᱠᱟ ᱫᱚᱨᱠᱟᱨ, ᱚᱸᱰᱚ ᱯᱟᱲᱟᱣ ᱠᱚ ᱠᱟᱫᱟᱨ ᱠᱚ᱾ ᱡᱩᱫᱤ ᱟᱭ ᱠᱟᱭ ᱯᱟᱲᱟᱣ ᱛᱟᱱ ᱨᱮᱫᱚ ᱤᱱᱟ ᱛᱟᱱ ᱫᱤ ᱤᱱᱟ ᱫᱚ ᱠᱷᱟᱹᱞᱤ ᱱᱩᱛᱩᱢ ᱚᱞᱮ ᱛᱚᱠᱮ ᱨᱮᱜᱮ ᱟᱭ ᱪᱤᱞᱠᱮ ᱯᱟᱭᱴᱤ ᱫᱟᱭᱮ ᱤᱱᱟ᱾ ᱟᱭ ᱤᱱᱟ ᱫᱚ ᱯᱟᱲᱟᱣ ᱫᱚᱨᱠᱟᱨ ᱫᱚ ᱵᱟᱹᱱᱩᱜᱼᱟ᱾ ᱟᱪᱪᱷᱟ, ᱱᱤᱱᱟ ᱫᱚ ᱪᱤᱱᱟᱜ ᱪᱤᱱᱟᱜ ᱢᱮᱥᱟ ᱠᱮᱫ ᱛᱮ ᱯᱮ ᱵᱟᱭ ᱛᱟᱱᱟ? ᱱᱮᱱ ᱯᱞᱮᱴ ᱠᱚ ᱱᱟᱯᱟᱭ ᱱᱟᱯᱟᱭ ᱯᱮ ᱵᱟᱭ ᱠᱟᱫᱟ? ᱱᱮᱱ ᱯᱞᱮᱴ ᱫᱚ ᱦᱩᱵᱟᱱ ᱟᱭᱟᱨ ᱛᱟᱦᱟᱱ ᱯᱟᱛᱮ ᱵᱟᱭ ᱠᱮᱱᱟ ᱛᱩᱡᱩ, ᱠᱷᱟᱹᱞᱤ ᱮᱸᱰᱮ ᱵᱟ ᱵᱟᱭ ᱠᱚ ᱤᱱᱟ ᱠᱚᱞᱚᱨ ᱞᱮ ᱮᱢᱮᱭᱟ᱾ ᱮᱱᱟ ᱞᱟᱠᱷᱚ ᱛᱮᱜᱮ ᱮᱱ ᱠᱚᱞᱚᱨ ᱮᱱᱟ ᱵᱟᱭ, ᱮᱱ ᱞᱟᱠᱷᱚ ᱛᱮᱜᱮ ᱮᱱᱟ ᱵᱟᱭ ᱠᱮᱱ ᱦᱚᱸ ᱮᱱᱟ ᱪᱮ ᱮᱱ ᱨᱮᱞᱮ ᱠᱚᱞᱚᱨᱮᱭᱟ᱾